ᱥᱟᱱᱟᱢ ᱠᱚ ᱡᱚᱦᱟᱨ ᱜᱮ᱾ ᱱᱚᱣᱟ ᱜᱮᱠᱚ ᱢᱮᱛᱟᱜ ᱠᱟᱱᱟ ᱨᱟᱱ ᱚᱯᱷ ᱠᱟᱪᱷ ᱫᱚ, ᱱᱚᱜᱼᱚ ᱱᱚᱝᱠᱟ᱾ ᱟᱨ ᱱᱚᱝᱠᱟᱱ ᱡᱟᱭᱜᱟ ᱨᱮᱜᱮ ᱟᱞᱮ ᱫᱚᱞᱮ ᱰᱤᱭᱩᱴᱤ ᱠᱟᱱᱟ ᱫᱤᱥᱚᱢ ᱵᱟᱹᱭᱨᱤ ᱛᱟᱺᱜᱤ ᱨᱮ᱾ ᱫᱟᱜ ᱞᱮᱠᱷᱟᱱ ᱫᱚ ᱱᱚᱝᱠᱟ ᱯᱮᱨᱮᱡ ᱧᱚᱜᱚᱜᱼᱟ, ᱛᱟᱨᱯᱚᱨᱮ ᱟᱨᱦᱚᱸ ᱤᱱᱟᱹ ᱯᱚᱨᱮ ᱫᱚ ᱨᱚᱦᱚᱲᱚᱜᱼᱟ᱾ ᱫᱟᱨᱮ ᱥᱟᱠᱟᱢ ᱠᱚ ᱵᱟᱹᱱᱩᱜ ᱠᱷᱟᱹᱛᱤᱨ ᱱᱚᱰᱮ ᱫᱚ ᱟᱹᱰᱤ ᱡᱷᱟᱹᱞ ᱡᱷᱟᱹᱞ ᱦᱟᱹᱵᱤᱡ ᱱᱚᱝᱠᱟ ᱜᱮ ᱧᱮᱞ ᱧᱟᱢᱚᱜᱼᱟ᱾ ᱫᱟᱜ ᱨᱚᱦᱚᱲ ᱞᱮᱱᱠᱷᱟᱱ ᱱᱚᱝᱠᱟ ᱜᱚᱴᱟ ᱯᱩᱸᱰ ᱜᱮ ᱧᱮᱞᱚᱜᱼᱟ ᱱᱚᱰᱮ ᱫᱚ᱾ ᱟᱨ ᱡᱟᱦᱟᱸ ᱠᱚᱨᱮ ᱱᱚᱝᱠᱟ ᱱᱟᱥᱮᱱᱟᱜ ᱰᱚᱰᱷᱟ ᱧᱚᱜ ᱛᱟᱦᱮᱸ ᱠᱚᱜᱼᱟ, ᱟᱨ ᱚᱸᱰᱮ ᱚᱱᱟ ᱵᱩᱞᱩᱝ ᱡᱚᱛᱚ ᱚᱸᱰᱮ ᱡᱟᱣᱨᱟ ᱪᱟᱞᱟᱜᱼᱟ᱾ ᱟᱨ ᱛᱟᱭᱚᱢ ᱛᱮᱫᱚ ᱚᱱᱟ ᱫᱚ ᱨᱚᱦᱚᱲᱚᱜᱼᱟ, ᱟᱨᱚ ᱨᱚᱦᱚᱲ ᱠᱟᱛᱮᱫ ᱞᱚᱥᱚᱫᱚᱜᱼᱟ ᱚᱱᱟ ᱡᱟᱭᱜᱟ ᱠᱚᱫᱚ᱾ ᱱᱚᱜᱼᱚ ᱱᱚᱝᱠᱟ ᱱᱚᱰᱮ ᱵᱩᱞᱩᱝ ᱱᱚᱝᱠᱟ ᱦᱮᱱᱟᱜ ᱠᱷᱟᱹᱛᱤᱨ ᱛᱮᱜᱮ, ᱟᱨ ᱱᱚᱣᱟ ᱡᱟᱦᱟᱸ ᱦᱟᱣᱟ ᱛᱟᱦᱮᱱᱟ, ᱚᱱᱟ ᱦᱟᱣᱟ ᱨᱮᱦᱚᱸ ᱚᱱᱠᱟ ᱜᱮ ᱵᱩᱞᱩᱝ ᱜᱮ ᱛᱟᱦᱮᱸ ᱠᱚᱜᱼᱟ᱾ ᱚᱱᱟ ᱠᱷᱟᱹᱛᱤᱨ ᱩᱫᱽᱜᱟᱹᱨ ᱫᱟᱜ ᱜᱮ ᱵᱟᱝ ᱨᱚᱦᱚᱲᱚᱜᱼᱟ ᱱᱚᱰᱮ ᱫᱚ᱾ ᱟᱨ ᱦᱚᱭ ᱫᱚ ᱠᱷᱩᱵ ᱡᱳᱨᱮ ᱦᱚᱭᱟ᱾ ᱱᱚᱰᱮᱱᱟᱜ ᱦᱚᱭ ᱨᱮᱦᱚᱸ ᱵᱩᱞᱩᱝ ᱜᱮ ᱦᱮᱱᱟᱜᱼᱟ, ᱟᱨ ᱚᱱᱟ ᱵᱩᱞᱩᱝ ᱠᱷᱟᱹᱛᱤᱨ ᱛᱮᱜᱮ ᱡᱟᱸᱜᱟ, ᱟᱹᱱᱴᱩ ᱜᱚᱱᱴᱷᱮ, ᱱᱚᱣᱟ ᱡᱚᱭᱮᱱᱴ ᱯᱮᱱ ᱠᱚ ᱟᱹᱰᱤ ᱞᱚᱜᱚᱱ ᱚᱰᱚᱠᱚᱜᱼᱟ᱾ ᱱᱚᱣᱟ ᱦᱚᱭ ᱛᱮ ᱩᱱᱟᱹᱜ ᱡᱳᱨ ᱦᱮᱸᱫᱮᱭᱟ ᱡᱮ ᱢᱳᱵᱟᱭᱤᱞ ᱨᱮ ᱡᱟᱦᱟᱱᱟᱜ ᱵᱤᱭᱩᱴᱤ ᱯᱞᱟᱥ ᱠᱮᱢᱮᱨᱟ ᱛᱟᱦᱮᱱᱟ, ᱚᱱᱟ ᱵᱤᱭᱩᱴᱤ ᱯᱞᱟᱥ ᱠᱮᱢᱮᱨᱟ ᱨᱮᱦᱚᱸ ᱦᱮᱸᱫᱮ ᱜᱮ ᱧᱮᱧᱮᱞᱟ᱾ ᱛᱟᱦᱚᱞᱮ ᱴᱷᱤᱠᱟᱹ ᱫᱟᱲᱮᱭᱟᱜ ᱯᱮ ᱛᱤᱱᱟᱹᱜ ᱡᱳᱨ ᱦᱮᱸᱫᱮᱭᱟ᱾ ᱢᱟ ᱛᱚᱵᱮ ᱤᱱᱠᱟᱹ ᱜᱮ, ᱥᱟᱱᱟᱢ ᱠᱚ ᱡᱚᱦᱟᱨ ᱜᱮ᱾